ᱞᱟᱥᱟᱲᱦᱮᱫ ᱡᱚᱦᱟᱨ ᱜᱮ᱾ ᱛᱮᱦᱮᱧ ᱫᱚ ᱟᱨᱦᱚᱸ ᱢᱤᱫᱴᱟᱝ ᱱᱟᱣᱟ ᱥᱟᱛᱟᱢ ᱟᱹᱜᱩ ᱠᱟᱛᱮ ᱞᱤᱧ ᱦᱮᱡ ᱟᱠᱟᱱᱟ᱾ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱟᱲᱟᱝ ᱟᱹᱱᱟᱹᱨᱩ᱾ ᱟᱫᱚ ᱟᱲᱟᱝ ᱟᱹᱱᱟᱹᱨᱩ ᱫᱚ ᱚᱠᱟ ᱵᱚᱱ ᱢᱮᱛᱟᱜ ᱠᱟᱱᱟ? ᱟᱵᱚ ᱵᱚᱱ ᱨᱚᱲᱟ ᱢᱚᱪᱟᱛᱮ᱾ ᱟᱫᱚ ᱢᱚᱪᱟᱨᱮ ᱟᱲᱟᱝ ᱥᱟᱰᱮ ᱦᱚᱪᱚ ᱠᱟᱛᱮ ᱚᱠᱟ ᱵᱚᱱ ᱨᱚᱲ ᱠᱟᱱ ᱫᱚ, ᱚᱱᱟ ᱫᱚ ᱟᱵᱚ ᱫᱚ ᱨᱚᱲ ᱚᱲᱟᱜ ᱨᱮ ᱟᱹᱜᱩ ᱦᱩᱭᱩᱜ ᱛᱟᱵᱚᱱᱟ᱾ ᱟᱫᱚ ᱚᱱᱟ ᱟᱵᱚ ᱢᱤᱢᱤᱫᱴᱟᱝ ᱟᱹᱲᱟᱹ ᱠᱚ ᱟᱹᱰᱤ ᱟᱸᱴ ᱛᱮᱵᱚᱱ ᱨᱚᱲᱟ ᱥᱮᱵᱚᱱ ᱟᱲᱟᱝ ᱦᱚᱪᱚᱭᱟ᱾ ᱟᱫᱚ ᱚᱱᱮ ᱚᱱᱟ ᱡᱟᱦᱟᱸ ᱟᱸᱴ ᱛᱮᱵᱚᱱ ᱟᱲᱟᱝ ᱦᱚᱪᱚᱭ ᱫᱚ, ᱚᱱᱟᱜᱮ ᱥᱚᱞᱦᱮ ᱥᱮ ᱞᱮᱠᱟᱛᱮᱵᱚᱱ ᱟᱲᱟᱝ ᱦᱚᱪᱚᱭ ᱠᱷᱟᱱ ᱫᱚ ᱟᱵᱚ ᱫᱚ ᱢᱚᱪᱟ ᱨᱮᱱᱟᱜ ᱨᱚᱲ ᱚᱲᱟᱜ ᱨᱮ ᱟᱹᱜᱩᱭ ᱦᱩᱭᱩᱜ ᱛᱟᱵᱚᱱᱟ᱾ ᱟᱹᱜᱩ ᱠᱟᱛᱮ ᱚᱱᱟ ᱨᱮᱱᱟᱜ ᱟᱲᱟᱝ ᱛᱮᱫ ᱫᱚ ᱟᱹᱨᱩᱜᱼᱟ, ᱟᱲᱟᱝ ᱛᱮᱫ ᱫᱚ ᱟᱹᱨᱩᱜᱼᱟ, ᱢᱮᱱᱠᱷᱟᱱ ᱚᱱᱟ ᱨᱮᱱᱟᱜ ᱢᱮᱱᱮᱛ ᱫᱚ ᱵᱟᱝ ᱟᱹᱨᱩᱜᱼᱟ᱾ ᱚᱱᱮ ᱚᱱᱟ ᱜᱮᱵᱚᱱ ᱢᱮᱛᱟᱜ ᱠᱟᱱᱟ ᱟᱲᱟᱝ ᱟᱹᱱᱟᱹᱨᱩ᱾ ᱟᱫᱚ ᱚᱱᱟ ᱫᱚ ᱚᱠᱟ ᱞᱮᱠᱟ? ᱟᱫᱚ ᱯᱩᱭᱞᱩ ᱨᱮ ᱟᱵᱚ ᱫᱚ ᱱᱚᱰᱮ ᱦᱚᱸ ᱢᱮᱱᱟᱜᱼᱟ ᱨᱟᱦᱟ, ᱥᱚᱜᱮᱱ, ᱟᱹᱲᱟᱹ᱾ ᱟᱫᱚ ᱱᱚᱜᱼᱚ ᱱᱟ ᱨᱟᱦᱟ ᱥᱚᱜᱮᱱ ᱟᱹᱲᱟᱹ᱾ ᱟᱫᱚ ᱱᱚᱣᱟ ᱫᱚ ᱚᱠᱟ ᱵᱚᱱ ᱢᱮᱛᱟᱜ ᱠᱟᱱᱟ? ᱢᱟ ᱟᱹᱲᱟᱹ ᱨᱮ ᱯᱩᱭᱞᱩ ᱨᱮ ᱡᱮᱞᱮᱫ ᱟᱠᱟᱱ ᱠᱮᱪᱮᱫ ᱟᱲᱟᱝ ᱚᱞᱠᱤᱱ ᱛᱟᱞᱟᱨᱮ ᱡᱩᱫᱤ ᱨᱟᱦᱟ ᱟᱲᱟᱝ ᱚᱞᱮ ᱥᱚᱜᱮᱜᱼᱟ, ᱟᱫᱚ ᱩᱱ ᱫᱚ ᱚᱱᱟ ᱟᱹᱲᱟᱹ ᱨᱮᱱᱟᱜ ᱟᱲᱟᱝ ᱫᱚ ᱟᱹᱨᱩᱜᱼᱟ, ᱢᱮᱱᱠᱷᱟᱱ ᱢᱮᱱᱮᱛ ᱫᱚ ᱤᱱᱟᱹᱜᱮ ᱛᱟᱦᱮᱱᱟ᱾ ᱟᱫᱚ ᱚᱱᱟ ᱫᱚ ᱚᱠᱟ ᱞᱮᱠᱟ? ᱱᱚᱰᱮ ᱦᱟᱸᱜ ᱤᱧ ᱚᱞᱟ ᱵᱤᱞᱤᱫ᱾ ᱱᱚᱜᱼᱚ ᱱᱟ ᱯᱩᱭᱞᱩ ᱨᱮ ᱞᱟᱹᱭ ᱠᱟᱱ ᱟᱹᱲᱟᱹ ᱨᱮᱱᱟᱜ ᱯᱩᱭᱞᱩ ᱨᱮ ᱡᱮᱞᱮᱫ ᱟᱠᱟᱱ ᱠᱮᱪᱮᱫ ᱟᱲᱟᱝ ᱚᱞᱠᱤᱱ, ᱚᱱᱟ ᱩᱵ ᱟᱨ ᱚᱞᱠᱤᱱ ᱫᱚᱠᱤᱱ ᱠᱟᱱᱟ ᱠᱤᱱ ᱠᱮᱪᱮᱫ ᱟᱲᱟᱝ ᱚᱞ᱾ ᱟᱫᱚ ᱱᱚᱣᱟ ᱚᱞᱠᱤᱱ ᱛᱟᱞᱟᱨᱮ ᱡᱩᱫᱤ ᱨᱟᱦᱟ ᱟᱲᱟᱝ ᱚᱞᱤᱧ ᱥᱚᱜᱮᱭᱟ, ᱮᱱᱠᱷᱟᱱ ᱫᱚ ᱱᱚᱣᱟ ᱨᱮᱱᱟᱜ ᱟᱲᱟᱝ ᱫᱚ ᱟᱹᱨᱩᱜᱼᱟ᱾ ᱛᱚ ᱢᱮᱱᱠᱷᱟᱱ ᱱᱚᱣᱟ ᱨᱮᱱᱟᱜ ᱵᱤᱞᱤᱫ ᱟᱨ ᱱᱚᱰᱮᱧ ᱥᱚᱜᱮ ᱦᱚᱪᱚᱭ ᱠᱷᱟᱱ ᱫᱚ ᱱᱚᱜᱼᱚ ᱱᱚᱣᱟ ᱩᱵ ᱟᱨ ᱚᱞ, ᱚᱱᱟ ᱠᱤᱱ ᱫᱚ ᱠᱮᱪᱮᱫ ᱟᱲᱟᱝ ᱚᱞ ᱠᱟᱱᱟ᱾ ᱚᱱᱟ ᱚᱞᱠᱤᱱ ᱛᱟᱞᱟᱨᱮ ᱩᱱᱩᱭ ᱨᱟᱦᱟ ᱟᱲᱟᱝ ᱚᱞ ᱤᱧ ᱥᱚᱜᱮ ᱠᱮᱫᱮᱭᱟ, ᱠᱷᱟᱱ ᱫᱚᱭ ᱦᱩᱭᱱᱟ ᱵᱤᱞᱤᱫ᱾ ᱱᱚᱰᱮ ᱵᱚᱱ ᱞᱟᱹᱭᱮᱜᱼᱟ ᱵᱤᱞᱤᱫ, ᱱᱚᱰᱮ ᱵᱚᱱ ᱞᱟᱹᱭ ᱠᱮᱜᱼᱟ ᱵᱤᱞᱤᱫ᱾ ᱮᱱᱠᱷᱟᱱ ᱫᱚ ᱱᱚᱣᱟ ᱨᱮᱱᱟᱜ ᱢᱮᱱᱮᱛ ᱫᱚ ᱵᱟᱝ ᱟᱹᱨᱩ ᱞᱮᱱᱟ᱾ ᱟᱨ ᱚᱱᱠᱟ ᱜᱮ ᱟᱨᱦᱚᱸ ᱟᱹᱰᱤᱜᱟᱱ ᱟᱹᱲᱟᱹ ᱠᱚ ᱢᱮᱱᱟᱜᱼᱟ᱾ ᱟᱫᱚ ᱚᱱᱠᱟ ᱵᱚᱱ ᱧᱮᱞ ᱞᱮᱜᱮ ᱢᱤᱫ ᱵᱟᱨ ᱟᱹᱲᱟᱹ᱾ ᱱᱚᱰᱮ ᱟᱹᱞᱤᱧ ᱚᱞ ᱠᱮᱜᱼᱟ ᱰᱨᱩ᱾ ᱚᱱᱟ ᱮᱰ ᱟᱨ ᱤᱨ ᱫᱚ ᱠᱮᱪᱮᱫ ᱟᱲᱟᱝ ᱚᱞ ᱠᱟᱱᱟ᱾ ᱟᱫᱚ ᱚᱱᱟ ᱠᱮᱪᱮᱫ ᱟᱲᱟᱝ ᱚᱞ ᱠᱤᱱ ᱛᱟᱞᱟᱨᱮ ᱡᱩᱫᱤ ᱨᱟᱦᱟ ᱟᱲᱟᱝ ᱚᱞ ᱞᱤᱧ ᱥᱚᱜᱮ ᱦᱚᱪᱚᱭ ᱠᱷᱟᱱ ᱫᱚ, ᱟᱫᱚ ᱱᱚᱜᱼᱚᱭ ᱨᱟᱦᱟ ᱟᱲᱟᱝ ᱚᱞ ᱥᱚᱜᱮ ᱟᱠᱟᱱ, ᱱᱚᱣᱟ ᱫᱚ ᱦᱩᱭᱩᱜ ᱠᱟᱱᱟ ᱠᱮᱪᱮᱫ ᱟᱲᱟᱝ ᱚᱞ, ᱱᱚᱣᱟ ᱦᱚᱸ ᱠᱮᱪᱮᱫ ᱟᱲᱟᱝ ᱚᱞ ᱠᱟᱱᱟ᱾ ᱚᱱᱟ ᱚᱞ ᱠᱤᱱ ᱛᱟᱞᱟᱨᱮ ᱱᱩᱜᱼᱩ ᱱᱩᱭ ᱩ ᱫᱚ ᱨᱟᱦᱟ ᱟᱲᱟᱝ ᱚᱞ ᱠᱟᱱᱟᱭ᱾ ᱟᱫᱚ ᱱᱩᱭ ᱞᱤᱧ ᱥᱚᱜᱮ ᱦᱚᱪᱚ ᱠᱮᱫᱮ ᱠᱷᱟᱱ ᱫᱚ ᱚᱱᱟ ᱫᱚ ᱦᱩᱭᱮᱱᱟ ᱰᱩᱨᱩ᱾ ᱟᱨ ᱱᱚᱣᱟ ᱞᱤᱧ ᱚᱞ ᱞᱮᱫ ᱛᱟᱦᱮᱸᱫ ᱰᱨᱩ, ᱟᱨ ᱱᱚᱣᱟ ᱫᱚ ᱦᱩᱭᱮᱱᱟ ᱰᱩᱨᱩ᱾ ᱟᱫᱚ ᱱᱚᱣᱟ ᱠᱤᱱ ᱨᱮᱱᱟᱜ ᱢᱮᱱᱮᱛ ᱫᱚ ᱢᱤᱫ ᱜᱮᱭᱟ, ᱢᱮᱱᱠᱷᱟᱱ ᱟᱲᱟᱝ ᱨᱮᱫᱚ ᱟᱹᱨᱩᱜ ᱠᱟᱱᱟ᱾ ᱟᱨᱦᱚᱸ ᱚᱱᱠᱟᱱᱟᱜ ᱢᱮᱱᱟᱜ ᱜᱮᱭᱟ᱾ ᱟᱫᱚ ᱟᱯᱮ ᱫᱚ ᱟᱨ ᱢᱤᱫᱴᱟᱝ ᱜᱟᱱ ᱞᱤᱧ ᱩᱫᱩᱜ ᱞᱮᱜᱮ᱾ ᱱᱚᱰᱮᱧ ᱚᱞ ᱠᱮᱫ ᱯᱨᱟᱴ᱾ ᱮᱯ ᱟᱨ ᱤᱨ ᱫᱚᱠᱤᱱ ᱠᱮᱪᱮᱫ ᱟᱲᱟᱝ ᱚᱞ ᱠᱟᱱᱟ᱾ ᱟᱫᱚ ᱱᱚᱣᱟ ᱚᱞ ᱠᱤᱱ ᱛᱟᱞᱟᱨᱮ ᱩᱱᱟᱹᱜ ᱟᱨ ᱟᱲᱟᱝ ᱡᱩᱫᱤᱧ ᱥᱚᱜᱮ ᱠᱷᱟᱱ ᱫᱚ ᱦᱩᱭᱩᱜᱼᱟ ᱯᱟᱨᱟᱴ᱾ ᱟᱨᱦᱚᱸ ᱦᱩᱭᱩᱜᱼᱟ, ᱵᱟᱝᱠᱷᱟᱱ ᱮᱨ ᱦᱚᱸᱵᱤᱱ ᱥᱚᱜᱮ ᱠᱷᱟᱱ ᱫᱚ ᱦᱩᱭᱩᱜᱼᱟ ᱯᱮᱨᱟᱴ᱾ ᱯᱨᱟᱴ, ᱯᱨᱟᱴ, ᱯᱟᱨᱟᱴ, ᱯᱟᱨᱟᱴ᱾ ᱠᱟᱛᱷᱟ ᱫᱚ ᱤᱱᱟᱹᱜᱮ, ᱢᱮᱱᱠᱷᱟᱱ ᱟᱲᱟᱝ ᱛᱮᱫ ᱫᱚ ᱟᱹᱨᱩᱜ ᱠᱟᱱᱟ᱾ ᱛᱚᱵᱮ ᱱᱚᱣᱟ ᱨᱮᱱᱟᱜ ᱢᱮᱱᱮᱛ ᱫᱚ ᱢᱤᱫ ᱜᱮᱭᱟ᱾ ᱟᱫᱚ ᱱᱚᱣᱟ ᱫᱚ ᱦᱩᱭᱱᱟ ᱨᱟᱦᱟ ᱵᱚᱱ ᱥᱚᱜᱮ ᱦᱚᱪᱚ ᱠᱮᱜᱼᱟ ᱠᱮᱪᱮᱫ ᱟᱲᱟᱝ ᱚᱞ ᱨᱮ᱾ ᱟᱨᱦᱚᱸ ᱚᱱᱠᱟ ᱜᱮ ᱢᱮᱱᱟᱜᱼᱟ᱾ ᱟᱹᱲᱟᱹ ᱨᱮᱱᱟᱜ ᱛᱟᱞᱟᱨᱮ ᱠᱮᱪᱮᱫ ᱟᱲᱟᱝ ᱚᱞ ᱠᱤᱱ ᱛᱟᱞᱟᱨᱮ, ᱟᱹᱲᱟᱹ ᱨᱮᱱᱟᱜ ᱛᱟᱞᱟᱨᱮ ᱠᱮᱪᱮᱫ ᱟᱲᱟᱝ ᱚᱞ ᱠᱤᱱ ᱨᱮᱱᱟᱜ ᱛᱟᱞᱟᱨᱮ, ᱠᱟᱛᱷᱟᱴᱟᱜ ᱵᱚᱱ ᱵᱩᱡᱷᱟᱹᱣ ᱞᱮᱜᱮ ᱦᱟᱸᱜ᱾ ᱢᱤᱫᱴᱟᱝ ᱟᱹᱲᱟᱹ ᱦᱟᱸᱜ ᱞᱤᱧ ᱚᱞᱮᱜᱼᱟ᱾ ᱱᱚᱣᱟ ᱞᱤᱧ ᱚᱞ ᱠᱮᱜᱼᱟ ᱟᱠᱷᱲᱟ᱾ ᱞᱟᱹᱭᱮᱫ ᱟᱹᱧ ᱠᱮᱪᱮᱫ ᱟᱹᱲᱟᱹ ᱨᱮᱱᱟᱜ ᱛᱟᱞᱟᱨᱮ ᱠᱮᱪᱮᱫ ᱟᱲᱟᱝ ᱚᱞ ᱠᱤᱱ, ᱱᱚᱜᱼᱚ ᱱᱟ ᱟᱠ ᱟᱨ ᱩᱦ ᱫᱚ ᱦᱩᱭᱩᱜ ᱠᱟᱱᱟ ᱠᱤᱱ ᱠᱮᱪᱮᱫ ᱟᱲᱟᱝ ᱚᱞ ᱠᱟᱱᱟ ᱠᱤᱱ᱾ ᱚᱱᱟ ᱠᱤᱱ ᱛᱟᱞᱟᱨᱮ ᱟᱨ ᱱᱚᱰᱮ ᱮᱲ, ᱱᱩᱭ ᱦᱚᱸᱛᱚ ᱠᱮᱪᱮᱫ ᱟᱲᱟᱝ ᱚᱞ ᱠᱟᱱᱟ᱾ ᱚᱱᱟ ᱠᱤᱱ ᱛᱟᱞᱟᱨᱮ ᱡᱩᱫᱤ ᱨᱟᱦᱟ ᱟᱲᱟᱝ ᱚᱞᱤᱧ ᱥᱚᱜᱮ ᱠᱷᱟᱱ ᱫᱚ, ᱚᱱᱟ ᱨᱮᱱᱟᱜ ᱟᱲᱟᱝ ᱫᱚ ᱟᱹᱨᱩᱜ ᱜᱮᱭᱟ, ᱢᱮᱱᱠᱷᱟᱱ ᱚᱱᱟ ᱨᱮᱱᱟᱜ ᱢᱮᱱᱮᱛ ᱫᱚ ᱢᱤᱫ ᱜᱮ ᱛᱟᱦᱮᱱᱟ᱾ ᱟᱫᱚ ᱚᱱᱟᱜᱮ ᱦᱩᱭᱮᱱᱟ᱾ ᱮᱱᱟᱝ ᱚᱞ ᱞᱮᱠᱟ ᱟᱠᱷᱲᱟ, ᱱᱤᱛᱚᱜ ᱚᱱᱟ ᱜᱮᱵᱚᱱ ᱞᱟᱹᱭᱮᱜᱼᱟ ᱟᱠᱷᱮᱲᱟ᱾ ᱟᱨᱦᱚᱸ ᱚᱱᱠᱟ ᱜᱮ ᱢᱮᱱᱟᱜᱼᱟ᱾ ᱱᱚᱰᱮᱧ ᱚᱞᱮᱜᱼᱟ ᱱᱚᱰᱮᱧ ᱚᱞ ᱟᱠᱟᱫᱼᱟ ᱥᱮᱸᱫᱽᱨᱟ᱾ ᱟᱫᱚ ᱱᱚᱜᱼᱚ ᱱᱟ ᱠᱤᱱ ᱫᱚ ᱦᱩᱭᱩᱜ ᱠᱟᱱᱟ ᱠᱤᱱ ᱠᱮᱪᱮᱫ ᱟᱲᱟᱝ ᱚᱞ ᱠᱟᱱᱟ ᱠᱤᱱ, ᱥᱮᱸᱫᱽᱨᱟ᱾ ᱟᱫᱚ ᱱᱚᱣᱟ ᱚᱞ ᱠᱤᱱ ᱛᱟᱞᱟᱨᱮ ᱤᱧ ᱡᱩᱫᱤ ᱨᱟᱦᱟ ᱟᱲᱟᱝ ᱚᱞᱤᱧ ᱥᱚᱜᱮᱭᱟ, ᱢᱮᱱᱠᱷᱟᱱ ᱟᱫᱚ ᱱᱚᱣᱟ ᱨᱮᱱᱟᱜ ᱟᱲᱟᱝ ᱫᱚ ᱟᱹᱨᱩᱜ ᱜᱮᱭᱟ᱾ ᱟᱫᱚ ᱚᱱᱟ ᱞᱮᱠᱟ ᱫᱚ ᱚᱠᱟ ᱞᱮᱠᱟ? ᱚᱱᱟ ᱫᱚ ᱦᱩᱭᱱᱟ ᱥᱮᱸᱫᱮᱨᱟ᱾ ᱟᱫᱚ ᱱᱚᱜᱼᱚ ᱱᱚᱣᱟ ᱟᱹᱲᱟᱹ ᱠᱚᱫᱚ ᱟᱵᱚ ᱫᱚ ᱚᱱᱟ ᱥᱮᱨᱮᱧ ᱚᱠᱛᱚ ᱜᱮᱵᱚᱱ ᱞᱟᱹᱭᱟ᱾ ᱥᱮᱸᱫᱮᱨᱟ, ᱠᱟᱨᱮᱠᱟ, ᱠᱟᱨᱠᱟ ᱫᱚᱵᱚᱱ ᱞᱟᱹᱭᱟ ᱠᱟᱨᱮᱠᱟ, ᱟᱠᱷᱲᱟ ᱫᱚᱵᱚᱱ ᱞᱟᱹᱭᱟ ᱟᱠᱷᱮᱲᱟ᱾ ᱱᱚᱜᱼᱚ ᱱᱟ ᱟᱹᱲᱟᱹ ᱠᱚᱫᱚ ᱟᱵᱚ ᱫᱚ ᱥᱮᱨᱮᱧ ᱚᱠᱛᱚ ᱜᱮ ᱵᱮᱥᱤ ᱵᱚᱱ ᱨᱚᱲᱟᱜᱼᱟ᱾ ᱱᱤᱛᱚᱜ ᱫᱚ ᱨᱟᱦᱟ ᱛᱚᱸᱜᱮᱱ ᱟᱹᱲᱟᱹ᱾ ᱟᱫᱚ ᱮᱱᱟ ᱵᱚᱱ ᱵᱟᱲᱟᱭ ᱠᱮᱜᱼᱟ ᱨᱟᱦᱟ ᱥᱚᱜᱮᱱ ᱟᱹᱲᱟᱹ, ᱤᱱᱟᱹ ᱛᱟᱭᱚᱢ ᱱᱤᱛᱚᱜ ᱫᱚᱵᱚᱱ ᱵᱟᱲᱟᱭᱟ ᱨᱟᱦᱟ ᱥᱚᱸᱜᱮᱱ ᱟᱹᱲᱟᱹ᱾ ᱮᱱᱟᱱ ᱫᱚ ᱵᱚᱱ ᱵᱟᱲᱟᱭ ᱞᱮᱜᱼᱟ ᱟᱹᱲᱟᱹ ᱨᱮᱱᱟᱜ ᱯᱩᱭᱞᱩ ᱨᱮ ᱡᱮᱞᱮᱫ ᱟᱠᱟᱱ ᱠᱮᱪᱮᱫ ᱟᱲᱟᱝ ᱚᱞ ᱠᱤᱱ ᱛᱟᱞᱟᱨᱮ᱾ ᱟᱨ ᱱᱤᱛᱚᱜ ᱫᱚᱵᱚᱱ ᱵᱟᱲᱟᱭᱮᱜᱼᱟ ᱦᱟᱸᱜ, ᱨᱟᱦᱟ ᱟᱲᱟᱝ ᱚᱞ ᱠᱚ ᱛᱚᱸᱜᱮ ᱞᱮᱱᱠᱷᱟᱱ ᱚᱱᱟ ᱨᱮᱱᱟᱜ ᱟᱲᱟᱝ ᱫᱚ ᱟᱹᱨᱩᱜ ᱜᱮᱭᱟ᱾ ᱟᱫᱚ ᱱᱚᱰᱮ ᱞᱟᱹᱭᱮᱜᱼᱟ ᱵᱚᱭᱚᱞ᱾ ᱟᱫᱚ ᱱᱚᱰᱮᱧ ᱚᱞ ᱟᱠᱟᱫᱼᱟ ᱦᱟᱸᱜ ᱵᱤᱭᱚᱞ, ᱵᱚᱭᱚᱞ᱾ ᱟᱫᱚ ᱚᱱᱟ ᱵᱤᱱ ᱞᱟᱹᱭ ᱟᱠᱟᱫ ᱟᱹᱲᱟᱹ ᱨᱮ ᱡᱩᱫᱤ ᱟᱵᱚ ᱵᱚᱱ ᱛᱚᱸᱜᱮᱭᱟ ᱨᱟᱦᱟ ᱟᱲᱟᱝ ᱚᱞ, ᱟᱫᱚ ᱩᱱ ᱠᱷᱟᱱ ᱫᱚ ᱱᱚᱣᱟ ᱨᱮᱱᱟᱜ ᱟᱲᱟᱝ ᱫᱚ ᱟᱹᱲᱩᱜᱼᱟ, ᱢᱮᱱᱠᱷᱟᱱ ᱢᱮᱱᱮᱛ ᱫᱚ ᱢᱤᱫ ᱜᱮ ᱛᱟᱦᱮᱱᱟ᱾ ᱟᱫᱚ ᱱᱚᱰᱮ ᱵᱤᱭᱚᱞ, ᱵᱚᱭᱚᱞ, ᱟᱫᱚ ᱚᱱᱟ ᱜᱮ ᱞᱟᱹᱭᱟ, ᱡᱩᱫᱤ ᱨᱟᱦᱟ ᱟᱲᱟᱝ ᱚᱞᱮᱢ ᱛᱚᱸᱜᱮ ᱦᱚᱪᱚᱭ ᱠᱷᱟᱱ ᱱᱚᱰᱮ ᱫᱚ ᱦᱩᱭᱩᱜᱼᱟ ᱵᱤᱭᱚᱞᱮ, ᱵᱚᱭᱚᱞᱮ, ᱥᱩᱱᱩᱢᱮ, ᱥᱤᱸᱫᱩᱨᱮ, ᱱᱚᱜᱼᱚ ᱱᱚᱝᱠᱟᱱ ᱵᱚᱱ ᱨᱚᱲ ᱜᱮᱭᱟ᱾ ᱟᱫᱚ ᱱᱚᱣᱟ ᱫᱚ ᱥᱮᱨᱮᱧ ᱚᱠᱛᱚ ᱜᱮᱵᱚᱱ ᱨᱚᱲᱟ᱾ ᱱᱚᱜᱼᱚ ᱱᱚᱣᱟ ᱜᱮ ᱦᱩᱭᱩᱜ ᱠᱟᱱᱟ ᱨᱟᱦᱟ ᱛᱚᱸᱜᱮᱱ ᱟᱹᱲᱟᱹ ᱠᱚᱫᱚ᱾ ᱱᱚᱰᱮ ᱚᱞ ᱟᱠᱟᱫᱼᱟ ᱨᱟᱦᱟ ᱜᱟᱯᱟᱱ ᱟᱹᱲᱟᱹ᱾ ᱚᱱᱟ ᱨᱟᱦᱟ ᱟᱲᱟᱝ ᱚᱞ ᱠᱚ ᱚᱠᱟ ᱞᱮᱠᱟ ᱦᱟᱸᱜ ᱠᱚ ᱜᱟᱯᱟᱱᱚᱜ ᱠᱟᱱᱟ, ᱟᱫᱚ ᱚᱱᱟ ᱞᱮᱠᱟᱛᱮ ᱩᱱᱠᱩ ᱟᱹᱲᱟᱹ ᱠᱚᱨᱮᱱᱟᱜ ᱟᱲᱟᱝ ᱦᱚᱸ ᱟᱹᱨᱩᱜᱼᱟ᱾ ᱟᱫᱚ ᱱᱚᱰᱮ ᱨᱟᱦᱟ ᱟᱲᱟᱝ ᱚᱞ, ᱱᱚᱰᱮ ᱞᱟᱹᱭᱟ ᱤ ᱟᱨ ᱩ, ᱦᱚᱸᱜᱼᱚ ᱱᱟ ᱠᱤᱱ ᱨᱟᱦᱟ ᱟᱲᱟᱝ ᱚᱞ ᱛᱮ ᱚ, ᱟ ᱜᱟᱹᱦᱞᱟᱹ, ᱤ ᱟᱨ ᱳ, ᱦᱚᱸᱜᱼᱚ ᱱᱟ ᱠᱚ ᱨᱮᱱᱟᱜ ᱟᱲᱟᱝ ᱠᱚᱫᱚ ᱟᱹᱨᱩᱜᱼᱟ᱾ ᱟᱫᱚ ᱚᱠᱟ ᱞᱮᱠᱟ ᱞᱤᱧ ᱞᱟᱹᱭ ᱠᱮᱜᱼᱟ ᱦᱟᱸᱜ, ᱨᱟᱦᱟ ᱟᱲᱟᱝ ᱚᱞ ᱤ ᱟᱨ ᱩ ᱱᱚᱣᱟ ᱨᱮᱱᱟᱜ ᱚᱨᱥᱚᱝ ᱛᱮ ᱦᱚᱸᱜᱼᱚ ᱱᱟ ᱠᱚᱨᱮᱱᱟᱜ ᱟᱲᱟᱝ ᱫᱚ ᱟᱹᱨᱩᱜᱼᱟ, ᱢᱮᱱᱠᱷᱟᱱ ᱢᱮᱱᱮᱛ ᱫᱚ ᱦᱟᱸᱜ ᱤᱱᱟᱹ ᱜᱮ ᱛᱟᱦᱮᱱᱟ᱾ ᱟᱫᱚ ᱱᱚᱰᱮ ᱦᱟᱸᱜ ᱞᱤᱧ ᱚᱞ ᱞᱮᱜᱮ ᱢᱤᱫᱴᱟᱝ ᱟᱹᱲᱟᱹ᱾ ᱚᱞ ᱠᱮᱜ ᱯᱩᱲᱥᱟᱹ᱾ ᱟᱫᱚ ᱮᱱᱟᱝ ᱵᱚᱱ ᱞᱟᱹᱭ ᱠᱟᱜᱼᱟ ᱤ ᱟᱨ ᱩ ᱨᱮᱱᱟᱜ ᱚᱨᱥᱚᱝ ᱛᱮ ᱚ, ᱟ ᱜᱟᱹᱦᱞᱟᱹ, ᱤ ᱟᱨ ᱳ, ᱦᱚᱸᱜᱼᱚ ᱱᱟ ᱠᱚ᱾ ᱟᱫᱚ ᱱᱚᱰᱮ ᱫᱚ ᱦᱟᱸᱜ ᱯᱩᱲᱥᱟᱹ ᱱᱚᱜᱼᱚ ᱱᱚᱰᱮ ᱫᱚ ᱦᱩᱭᱩᱜ ᱠᱟᱱᱟ ᱱᱚᱜᱼᱚᱭ ᱦᱟᱸᱜ ᱩ ᱱᱟᱹᱭ ᱟ ᱜᱟᱹᱦᱞᱟᱹ ᱢᱮᱱᱟᱭᱟ᱾ ᱟᱫᱚ ᱦᱩ ᱱᱟᱹᱭ ᱤ ᱛᱮ ᱮᱱᱟᱝ ᱞᱟᱹᱭ ᱠᱟᱜ ᱤ ᱟᱨ ᱩ ᱨᱮᱱᱟᱜ ᱚᱨᱥᱚᱝ ᱛᱮ ᱦᱩ ᱱᱩᱠᱩ ᱨᱮᱱᱟᱜ ᱟᱲᱟᱝ ᱫᱚ ᱟᱹᱨᱩ ᱯᱷᱮᱨᱟᱜᱼᱟ᱾ ᱟᱫᱚ ᱱᱚᱰᱮ ᱫᱚ ᱦᱩᱭᱱᱟ ᱯᱩᱲᱥᱟᱹ᱾ ᱟᱫᱚ ᱱᱚᱣᱟ ᱜᱮ ᱱᱚᱣᱟ ᱨᱮᱱᱟᱜ ᱚᱨᱥᱚᱝ ᱛᱮ ᱱᱟᱦᱟᱜ ᱱᱩᱭ ᱟ ᱜᱟᱹᱦᱞᱟᱹ ᱫᱚ ᱟᱹᱨᱩ ᱯᱷᱮᱨᱟᱜᱼᱟ᱾ ᱪᱮᱫ ᱞᱮᱠᱟ ᱚᱱᱟ ᱫᱚ ᱦᱩᱭᱩᱜᱼᱟ? ᱯᱩᱲᱥᱤ᱾ ᱯᱩᱲᱥᱟᱹ ᱚᱠᱚᱭ ᱠᱟᱱᱟ ᱠᱚ ᱟᱨ ᱯᱩᱲᱥᱤ ᱦᱚᱸ ᱤᱱᱠᱩ ᱜᱮ᱾ ᱟᱫᱚ ᱢᱮᱱᱮᱛ ᱫᱚ ᱤᱱᱟᱹ ᱠᱟᱱ ᱜᱮᱭᱟ᱾ ᱟᱹᱰᱤ, ᱩᱰᱤ, ᱦᱟᱯᱮ ᱞᱤᱧ ᱚᱞ ᱞᱮᱜᱮ᱾ ᱟᱫᱚ ᱱᱩᱜᱼᱩ ᱱᱩᱭ ᱟ ᱜᱟᱹᱦᱞᱟᱹ, ᱮᱱᱟ ᱫᱚᱵᱚᱱ ᱧᱮᱞ ᱠᱮᱜᱼᱟ ᱦᱟᱸᱜ ᱤᱞ ᱛᱮ᱾ ᱟᱫᱚ ᱱᱤᱛᱚᱜ ᱟᱵᱚ ᱵᱚᱱ ᱨᱚᱲ ᱜᱮᱭᱟ ᱟᱹᱰᱤ, ᱟᱨ ᱵᱚᱱ ᱨᱚᱲ ᱜᱮᱭᱟ ᱦᱟᱸᱜ ᱩᱰᱤ᱾ ᱠᱟᱛᱷᱟ ᱫᱚ ᱤᱱᱟᱹ ᱠᱟᱱ ᱜᱮᱭᱟ, ᱢᱮᱱᱠᱷᱟᱱ ᱟᱲᱟᱝ ᱛᱮᱫ ᱫᱚ ᱟᱹᱨᱩᱜ ᱠᱟᱱᱟ᱾ ᱚᱱᱠᱟᱜᱮ ᱡᱟᱹᱨᱩᱲ ᱵᱚᱱ ᱞᱟᱹᱭᱟ, ᱡᱩᱨᱩᱲ ᱤᱱᱟᱹ ᱜᱮᱵᱚᱱ ᱞᱟᱹᱭᱟ᱾ ᱟᱹᱢᱡᱷᱟᱹᱣ, ᱨᱟᱹᱢᱡᱷᱟᱹᱣ, ᱚᱱᱟ ᱠᱚᱵᱚᱱ ᱨᱚᱲ ᱜᱮᱭᱟ᱾ ᱟᱫᱚ ᱚᱱᱮ ᱚᱱᱟ ᱜᱮᱵᱚᱱ ᱢᱮᱛᱟᱜᱼᱟ ᱨᱟᱦᱟ ᱜᱟᱯᱟᱱ ᱟᱹᱲᱟᱹ ᱫᱚ᱾ ᱟᱨ ᱢᱤᱫᱴᱟᱝ ᱫᱚ ᱢᱮᱱᱟᱜᱼᱟ ᱨᱟᱦᱟ ᱚᱢᱚᱱᱚᱱ᱾ ᱱᱟᱝ ᱟᱹᱲᱟᱹ᱾ ᱨᱟᱦᱟ ᱚᱢᱚᱱᱟᱝ ᱟᱹᱲᱟᱹ, ᱚᱱᱟ ᱫᱚ ᱟᱹᱲᱟᱹ ᱨᱮ ᱨᱟᱦᱟ ᱟᱲᱟᱝ ᱚᱞ ᱠᱚ ᱛᱟᱦᱮᱱ ᱜᱮᱭᱟ᱾ ᱟᱫᱚ ᱚᱱᱟ ᱨᱟᱦᱟ ᱟᱲᱟᱝ ᱵᱚᱫᱚᱞ ᱛᱮ ᱮᱴᱟᱜ ᱡᱟᱦᱟᱸ ᱨᱟᱦᱟ ᱟᱲᱟᱝ ᱮ ᱚᱢᱚᱱᱚᱜ ᱫᱚ, ᱚᱱᱮ ᱚᱱᱟ ᱜᱮᱠᱚ ᱢᱮᱛᱟᱜᱼᱟ ᱨᱟᱦᱟ ᱚᱢᱚᱱᱟᱝ ᱟᱹᱲᱟᱹ ᱫᱚ᱾ ᱟᱫᱚ ᱚᱱᱟ ᱫᱚ ᱚᱠᱟ ᱞᱮᱠᱟ? ᱟᱫᱚ ᱱᱚᱰᱮ ᱢᱤᱫᱴᱟᱝ ᱠᱟᱛᱷᱟ ᱵᱚᱱ ᱵᱟᱲᱟᱭ ᱞᱮᱜᱮ ᱦᱟᱸᱜ᱾ ᱟᱵᱚ ᱫᱚ ᱢᱤᱫ ᱥᱮᱫ ᱨᱮᱱ ᱦᱚᱲ ᱫᱚ ᱦᱟᱸᱜ ᱵᱚᱱ ᱵᱟᱝ ᱠᱟᱱᱟ, ᱦᱟᱱᱛᱮ ᱱᱟᱛᱮ ᱦᱚᱲ ᱠᱟᱱᱟ ᱵᱚᱱ, ᱨᱚᱲ ᱠᱚᱦᱚᱸ ᱚᱱᱠᱟᱱ ᱜᱮ ᱛᱟᱵᱚᱱᱟ᱾ ᱟᱫᱚ ᱦᱟᱸᱜ ᱱᱚᱰᱮ ᱚᱞ ᱠᱮᱜᱼᱟᱹᱧ ᱦᱟᱸᱜ, ᱵᱷᱟᱜᱮ᱾ ᱟᱫᱚ ᱱᱚᱜᱼᱚ ᱱᱟ ᱟᱲᱟᱝ ᱨᱮᱫᱚ ᱩᱱᱩᱭ ᱦᱟᱸᱜ ᱨᱟᱦᱟ ᱟᱲᱟᱝ ᱚᱞ ᱢᱮᱱᱟᱭᱟ᱾ ᱟᱫᱚ ᱱᱚᱰᱮ ᱫᱚᱧ ᱚᱞ ᱟᱠᱟᱫᱼᱟ ᱦᱟᱸᱜ ᱵᱷᱟᱜᱮ᱾ ᱟᱫᱚ ᱚᱱᱟ ᱜᱮᱵᱚᱱ ᱨᱚᱲᱟ ᱦᱟᱸᱜ᱾ ᱵᱷᱟᱹᱜᱤ᱾ ᱱᱚᱰᱮ ᱫᱚ ᱮ ᱛᱟᱦᱮᱸ ᱞᱮᱱᱟ, ᱱᱚᱰᱮ ᱫᱚ ᱦᱩᱭᱱᱟ ᱤ, ᱠᱷᱟᱱ ᱫᱚ ᱦᱩᱭᱱᱟ ᱵᱷᱟᱹᱜᱤ᱾ ᱟᱨᱦᱚᱸ ᱢᱮᱱᱟᱜᱼᱟ ᱪᱮᱠᱟ᱾ ᱱᱩᱜᱼᱩ ᱱᱩᱭ ᱨᱟᱦᱟ ᱟᱲᱟᱝ ᱫᱚ ᱦᱟᱸᱜ ᱚᱸᱰᱮ ᱫᱚ ᱦᱟᱸᱜ ᱤ ᱦᱤᱡᱩᱜᱼᱟᱭ ᱦᱟᱸᱜ᱾ ᱪᱤᱠᱟᱹ, ᱚᱱᱠᱟ ᱵᱚᱱ ᱨᱚᱲ ᱜᱮᱭᱟ᱾ ᱟᱫᱚ ᱱᱚᱜᱼᱚ ᱱᱚᱝᱠᱟᱱᱟᱜ ᱜᱮ ᱨᱟᱦᱟ ᱚᱢᱚᱱᱟᱝ ᱟᱹᱲᱟᱹ ᱠᱚᱫᱚ ᱵᱚᱱ ᱞᱟᱹᱭᱟ᱾ ᱟᱫᱚ ᱱᱚᱜᱼᱚᱭ ᱦᱟᱸᱜ ᱱᱚᱣᱟ ᱨᱟᱦᱟ ᱟᱲᱟᱝ ᱚᱞ ᱠᱚᱨᱮᱱᱟᱜ ᱫᱚ ᱱᱤᱭᱟᱹ ᱜᱮ᱾ ᱛᱚᱵᱮ ᱱᱚᱣᱟ ᱛᱟᱭᱚᱢ ᱵᱷᱤᱰᱤᱭᱳ ᱨᱮᱫᱚ ᱠᱮᱪᱮᱫ ᱟᱲᱟᱝ ᱚᱞ ᱠᱚᱨᱮᱱᱟᱜ ᱠᱟᱛᱷᱟ ᱵᱚᱱ ᱢᱮᱱᱟ᱾ ᱢᱟ ᱮᱱᱠᱷᱟᱱ ᱥᱟᱱᱟᱢ ᱠᱚᱴᱷᱮᱱ ᱜᱮ ᱟᱨᱚ ᱞᱟᱥᱟᱲᱦᱮᱫ ᱡᱚᱦᱟᱨ᱾